ᱳᱭᱮᱥᱴ ᱵᱮᱝᱜᱚᱞ ᱯᱚᱱᱚᱛ ᱢᱩᱨᱥᱤᱫᱟᱵᱟᱫᱽ ᱨᱮᱱᱟᱜ ᱱᱚᱵᱚᱜᱨᱟᱢ ᱛᱷᱟᱱᱟ ᱴᱚᱴᱷᱟ ᱨᱮ ᱮᱠᱥᱟᱭᱤᱡᱽ ᱰᱤᱯᱟᱨᱴᱢᱮᱱᱴ ᱟᱨ ᱯᱩᱞᱤᱥ ᱢᱤᱫ ᱠᱟᱛᱮ ᱢᱤᱫ ᱚᱵᱷᱤᱡᱟᱱ ᱠᱚ ᱪᱟᱞᱟᱣ ᱠᱮᱫᱟ, ᱡᱟᱦᱟᱸ ᱚᱵᱷᱤᱡᱟᱱ ᱨᱮ ᱟᱭᱢᱟ ᱜᱟᱱ ᱯᱟᱹᱣᱨᱟᱹ ᱠᱚ ᱧᱟᱢ ᱠᱮᱫᱟ᱾ ᱢᱮᱱᱫᱚ 400 ᱞᱤᱴᱟᱨ ᱜᱟᱱ ᱡᱟᱣᱟ ᱯᱟᱹᱣᱨᱟᱹ ᱟᱨ ᱥᱟᱶ ᱥᱟᱶᱛᱮ 90 ᱞᱤᱴᱟᱨ ᱜᱟᱱ ᱯᱟᱹᱣᱨᱟᱹ, ᱱᱚᱣᱟ ᱥᱟᱱᱟᱢ ᱩᱱᱠᱩ ᱛᱩᱞ ᱜᱤᱰᱤ ᱠᱟᱫᱟ ᱠᱚ᱾ ᱢᱩᱨᱥᱤᱫᱟᱵᱟᱫᱽ ᱱᱚᱵᱚᱜᱨᱟᱢ ᱵᱞᱚᱠ ᱨᱮᱭᱟᱜ ᱟᱹᱰᱤ ᱜᱚᱴᱟᱝ ᱚᱧᱪᱚᱞ ᱨᱮ ᱟᱨ ᱡᱚᱝᱜᱤᱯᱩᱨ ᱨᱮᱭᱟᱜ ᱥᱟᱜᱚᱨ ᱫᱤᱜᱷᱤ ᱱᱚᱵᱚᱜᱨᱟᱢ ᱴᱚᱴᱷᱟ ᱨᱮᱭᱟᱜ ᱟᱹᱰᱤ ᱜᱚᱴᱟᱝ ᱴᱷᱟᱶ ᱨᱮ ᱯᱩᱞᱤᱥ ᱯᱨᱚᱥᱟᱥᱚᱱ ᱠᱚ ᱟᱨ ᱟᱵᱜᱟᱨᱤ ᱫᱚᱯᱛᱚᱨ ᱨᱮᱱ ᱦᱚᱲ ᱠᱚ ᱡᱩᱢᱤᱫ ᱠᱟᱛᱮ ᱛᱚᱞᱟᱥ ᱠᱟᱹᱢᱤ ᱨᱮᱠᱚ ᱪᱷᱩᱴᱟᱹᱣ ᱞᱮᱱ ᱛᱟᱦᱮᱸᱫ᱾ ᱩᱱ ᱚᱠᱛᱚ ᱫᱚ ᱟᱹᱰᱤ ᱜᱟᱱ ᱯᱟᱹᱣᱨᱟᱹ ᱦᱟᱺᱰᱤ ᱛᱮᱭᱟᱨ ᱨᱮᱭᱟᱜ ᱥᱟᱢᱚᱜᱨᱤ ᱠᱚ ᱧᱟᱢ ᱞᱮᱫ ᱛᱟᱦᱮᱸᱫ, ᱡᱟᱦᱟᱸ ᱫᱚ ᱜᱩᱲ, ᱢᱟᱛᱠᱚᱢ, ᱨᱟᱹᱱᱩ ᱨᱟᱱ ᱮᱢᱟᱱ ᱮᱢᱟᱱ ᱡᱤᱱᱤᱥ ᱠᱚ᱾ ᱚᱱᱟ ᱥᱟᱶᱛᱮ ᱡᱟᱦᱟᱸᱭ ᱚᱲᱟᱜ ᱨᱮᱱ ᱦᱚᱲ ᱯᱟᱹᱣᱨᱟᱹ ᱦᱟᱺᱰᱤ ᱠᱚ ᱛᱮᱭᱟᱨᱮᱫ ᱠᱟᱱ ᱛᱟᱦᱮᱸᱫ, ᱩᱱᱠᱩ ᱴᱷᱮᱱ ᱠᱷᱚᱱ 90 ᱞᱤᱴᱟᱨ ᱠᱷᱚᱱ ᱡᱟᱹᱥᱛᱤ ᱯᱟᱹᱣᱨᱟᱹ ᱦᱟᱺᱰᱤ ᱠᱚ ᱩᱫᱽᱫᱷᱟᱹᱨ ᱞᱮᱫ ᱛᱟᱦᱮᱸᱫ᱾ ᱡᱚᱛᱚ ᱯᱟᱹᱣᱨᱟᱹ ᱦᱟᱺᱰᱤ ᱜᱮ ᱨᱟᱪᱟ ᱨᱮᱠᱚ ᱫᱩᱞ ᱜᱤᱰᱤ ᱠᱟᱫᱟ᱾ ᱚᱱᱟ ᱥᱟᱶᱛᱮ ᱡᱟᱣᱟ ᱛᱟᱦᱮᱸ ᱠᱟᱱ ᱜᱩᱲ ᱫᱟᱜ, ᱚᱱᱟ ᱦᱚᱸ ᱠᱚ ᱫᱩᱞ ᱜᱤᱰᱤ ᱠᱟᱫ ᱛᱟᱦᱮᱸᱫ᱾ ᱯᱩᱞᱤᱥ ᱯᱨᱚᱥᱟᱥᱚᱱ ᱠᱚᱫᱚ ᱟᱨ ᱟᱵᱜᱟᱨᱤ ᱫᱚᱯᱛᱚᱨ ᱨᱮᱱ ᱦᱚᱲ ᱠᱚᱫᱚ ᱟᱛᱳ ᱨᱮ ᱪᱟᱞᱟᱣ ᱠᱟᱛᱮ ᱠᱟᱭᱨᱟ ᱜᱟᱡᱟᱲ, ᱢᱟᱫ ᱜᱟᱡᱟᱲ ᱥᱮ ᱡᱷᱩᱲ ᱠᱚᱨᱮ ᱜᱚᱴᱟ ᱠᱚ ᱯᱟᱱᱛᱮ ᱞᱮᱫ ᱛᱟᱦᱮᱸᱫ᱾ ᱡᱟᱦᱟᱸ ᱠᱚᱨᱮ ᱴᱤᱱ ᱨᱮᱠᱚ ᱡᱟᱣᱟ ᱟᱠᱟᱫ ᱛᱟᱦᱮᱸᱫ, ᱚᱱᱟ ᱥᱟᱱᱟᱢ ᱠᱚ ᱫᱩᱞ ᱜᱤᱰᱤ ᱠᱟᱫ ᱛᱟᱦᱮᱸᱫ᱾ ᱵᱤᱨ ᱜᱟᱡᱟᱲ ᱠᱚᱨᱮ ᱢᱟ ᱛᱩᱱᱠᱷᱤ ᱛᱚᱞᱟᱥ ᱠᱟᱛᱮ ᱠᱚ ᱧᱮᱞ ᱞᱮᱫ ᱜᱮ, ᱚᱲᱟᱜ ᱨᱮ ᱵᱚᱞᱚ ᱠᱟᱛᱮ ᱦᱚᱸ ᱟᱹᱰᱤ ᱜᱟᱱ ᱡᱤᱱᱤᱥ ᱠᱚ ᱩᱫᱽᱫᱷᱟᱹᱨ ᱞᱮᱫ ᱛᱟᱦᱮᱸᱫ, ᱡᱟᱦᱟᱸ ᱫᱚ ᱯᱟᱹᱣᱨᱟᱹ ᱛᱤᱠᱤ ᱨᱮᱭᱟᱜ ᱡᱷᱟᱨᱱᱟ, ᱞᱟᱹᱴᱩ ᱞᱟᱹᱴᱩ ᱴᱩᱠᱩᱡ, ᱦᱩᱰᱤᱧ ᱟᱛᱟᱝ ᱴᱩᱠᱩᱡ, ᱵᱚᱛᱚᱞ ᱠᱚ, ᱡᱟᱨᱠᱤᱱ ᱠᱚ ᱮᱢᱟᱱ ᱮᱢᱟᱱ ᱛᱮᱭᱟᱜ ᱩᱫᱽᱫᱷᱟᱹᱨ ᱠᱟᱛᱮ ᱥᱟᱱᱟᱢ ᱜᱮᱠᱚ ᱫᱟᱞ ᱨᱚᱪᱚᱫ ᱞᱮᱫ ᱛᱟᱦᱮᱸᱫ᱾ ᱤᱱᱟᱹ ᱴᱚᱴᱷᱟ ᱨᱮᱭᱟᱜ ᱵᱤᱨ ᱜᱟᱡᱟᱲ ᱠᱚᱨᱮ ᱡᱟᱦᱟᱸ ᱨᱮ ᱠᱚ ᱩᱠᱩ ᱠᱟᱫᱟ ᱥᱮ ᱪᱮᱫ, ᱚᱱᱟᱛᱮ ᱜᱚᱴᱟ ᱜᱮ ᱵᱤᱨ ᱜᱟᱡᱟᱲ ᱨᱮᱱ ᱡᱤᱵᱽ ᱡᱤᱭᱟᱹᱞᱤ ᱥᱮᱸᱫᱽᱨᱟ ᱠᱚ ᱞᱮᱠᱟ ᱯᱟᱹᱣᱨᱟᱹ ᱦᱟᱺᱰᱤ ᱠᱚ ᱥᱮᱸᱫᱽᱨᱟ ᱞᱮᱫ ᱛᱟᱦᱮᱸᱫ᱾ ᱢᱮᱱᱠᱷᱟᱱ ᱡᱟᱦᱟᱸ ᱛᱤᱱ ᱩᱰᱤᱡ ᱜᱩᱲ ᱡᱟᱣᱟ ᱠᱚᱠᱚ ᱧᱟᱢ ᱞᱮᱫ ᱛᱟᱦᱮᱸᱫ, ᱥᱟᱱᱟᱢᱟᱜ ᱜᱮᱠᱚ ᱫᱩᱞ ᱜᱤᱰᱤ ᱞᱮᱫ ᱛᱟᱦᱮᱸᱫ᱾ ᱚᱱᱟ ᱥᱟᱶᱛᱮ ᱜᱟᱰᱟ ᱫᱷᱟᱨᱮ ᱠᱚᱨᱮ, ᱠᱷᱤᱡᱩᱨ ᱵᱟᱜᱽᱣᱟᱱ ᱠᱚᱨᱮ, ᱡᱷᱩᱲ ᱠᱚᱨᱮ, ᱢᱟᱫ ᱜᱟᱡᱟᱲ ᱠᱚᱨᱮ ᱜᱚᱴᱟ ᱜᱮᱠᱚ ᱯᱟᱱᱛᱮ ᱞᱮᱫ ᱛᱟᱦᱮᱸᱫ᱾ ᱢᱮᱱᱠᱷᱟᱱ ᱡᱟᱦᱟᱸ ᱛᱤᱱ ᱩᱰᱤᱡ ᱠᱚ ᱧᱟᱢ ᱞᱮᱫᱼᱟ, ᱡᱷᱚᱛᱚ ᱜᱮᱠᱚ ᱵᱟᱹᱲᱤᱡ ᱜᱤᱰᱤ ᱠᱟᱜ ᱛᱟᱦᱮᱸᱫ᱾ ᱵᱟᱲᱟᱭᱚᱜ ᱠᱟᱱᱟ, ᱚᱠᱟ ᱟᱛᱳ ᱠᱷᱚᱱ ᱯᱟᱹᱣᱨᱟᱹ ᱦᱟᱺᱰᱤ ᱠᱚ ᱩᱫᱽᱫᱷᱟᱹᱨ ᱞᱮᱫ ᱥᱮ ᱡᱟᱣᱟ ᱠᱚᱠᱚ ᱩᱫᱽᱫᱷᱟᱹᱨ ᱞᱮᱫ, ᱚᱱᱟ ᱟᱛᱳ ᱨᱮᱱ ᱜᱮ ᱵᱟᱨ ᱦᱚᱲ ᱠᱚ ᱮᱨᱮᱥᱴ ᱟᱠᱟᱫ ᱠᱤᱱᱟ ᱯᱩᱞᱤᱥ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ᱾ ᱚᱸᱰᱮ ᱫᱚ ᱟᱹᱰᱤ ᱥᱟᱸᱜᱮ ᱜᱮ ᱯᱩᱞᱤᱥ ᱠᱚ ᱥᱮᱴᱮᱨ ᱞᱮᱱᱟ ᱟᱨ ᱟᱵᱜᱟᱨᱤ ᱫᱚᱯᱛᱚᱨ ᱨᱮᱱ ᱦᱚᱲ ᱦᱚᱸᱠᱚ ᱥᱮᱴᱮᱨ ᱞᱮᱱᱟ᱾ ᱢᱮᱱᱠᱷᱟᱱ ᱱᱩᱱᱟᱹᱜ ᱠᱚ ᱯᱟᱱᱛᱮ ᱠᱮᱜᱼᱟ, ᱡᱟᱦᱟᱸ ᱫᱚ ᱟᱹᱰᱤ ᱜᱟᱱ ᱦᱚᱲᱟᱜ ᱜᱩᱲ ᱡᱟᱣᱟ ᱜᱮᱠᱚ ᱫᱩᱞ ᱜᱤᱰᱤ ᱠᱟᱜ ᱛᱟᱦᱮᱸᱫ ᱟᱨ ᱯᱟᱹᱣᱨᱟᱹ ᱦᱟᱺᱰᱤ ᱜᱮᱠᱚ ᱫᱩᱞ ᱜᱤᱰᱤ ᱠᱟᱜ ᱛᱟᱦᱮᱸᱫ᱾ ᱢᱩᱨᱥᱤᱫᱟᱵᱟᱫᱽ ᱠᱷᱚᱱ ᱜᱳᱯᱟᱞ ᱴᱷᱟᱹᱠᱩᱨᱟᱜ ᱨᱤᱯᱳᱨᱴ, ᱴᱨᱟᱭᱤᱵᱽ ᱴᱤᱵᱷᱤ᱾